ᱯᱩᱭᱥᱟᱹ ᱴᱟᱠᱟ ᱛᱮ ᱧᱟᱢᱚᱜ ᱠᱟᱱᱟ 3,15,000᱾ ᱫᱟᱜ ᱡᱟᱹᱲᱤ ᱠᱷᱟᱹᱛᱤᱨ ᱛᱮ ᱠᱟᱹᱴᱤᱡ ᱚᱥᱩᱵᱤᱫᱷᱟ ᱟᱠᱟᱱᱟ᱾ ᱟᱨ ᱱᱚᱜᱼᱚᱭ ᱢᱮᱱ ᱜᱮᱴ ᱯᱮ ᱧᱮᱧᱟᱢ ᱮᱫᱟ, ᱱᱚᱛᱮ ᱱᱚᱜᱼᱚᱭ ᱫᱚᱠᱟᱱ ᱠᱚ ᱱᱚᱛᱮ, ᱟᱨ ᱱᱚᱜᱼᱚᱭ ᱯᱨᱳᱜᱨᱟᱢ ᱠᱚ, ᱤᱭᱟᱹ ᱠᱚ, ᱜᱟᱭᱟᱱ ᱠᱚ ᱟᱨᱟᱢᱵᱚ ᱞᱟᱹᱜᱤᱫ ᱱᱚᱜᱼᱚᱭ ᱠᱤᱪᱷᱩ ᱠᱷᱚᱱ ᱯᱚᱨᱮ ᱜᱮ᱾ ᱫᱟᱜ ᱡᱟᱹᱲᱤ ᱠᱷᱟᱹᱛᱤᱨ ᱢᱤᱫ ᱜᱷᱟᱹᱲᱤᱡ ᱠᱚᱢ ᱛᱟᱦᱮᱸ ᱠᱟᱱᱟ, ᱟᱹᱰᱤ ᱦᱚᱲ ᱜᱮ ᱵᱟᱝ ᱠᱚ ᱦᱮᱡ ᱫᱟᱲᱮ ᱠᱟᱣᱫᱟ, ᱠᱤᱱᱛᱩ ᱡᱟᱦᱟᱸᱭ ᱠᱚᱠᱚ ᱦᱮᱡ ᱠᱟᱱᱟ, ᱠᱟᱹᱴᱤᱡ ᱠᱚ ᱨᱟᱹᱥᱠᱟᱹᱭᱟ᱾ ᱟᱨ ᱱᱚᱜᱼᱚᱭ ᱴᱩᱯᱞᱟᱹᱜ ᱠᱚᱠᱚ ᱟᱹᱠᱷᱨᱤᱧᱟ ᱱᱚᱰᱮ᱾ ᱟᱨ ᱱᱚᱣᱟ ᱫᱚᱠᱟᱱ ᱠᱚᱯᱮ ᱧᱮᱞ ᱮᱫᱟ, ᱱᱚᱛᱮ ᱥᱟᱥᱟᱝ ᱜᱚᱰᱟ ᱱᱚᱣᱟ ᱫᱷᱟᱨᱮ᱾ ᱛᱚ ᱛᱮᱦᱮᱧ ᱧᱮᱞ ᱧᱮᱞ ᱛᱮᱜᱮ ᱠᱷᱚᱱ ᱢᱟᱨᱥᱟᱞ ᱵᱟᱝᱟ ᱚᱱᱟ ᱥᱮᱨᱢᱟ ᱯᱩᱨᱟᱹᱣ᱾ ᱱᱚᱰᱮ ᱯᱞᱟᱥᱴᱤᱠ ᱠᱚ ᱟᱹᱠᱷᱨᱤᱧ ᱮᱫᱟ᱾ 30 ᱥᱮᱨᱢᱟ ᱢᱤᱫ ᱛᱤᱱᱟᱹᱜ ᱠᱟᱛᱮ ᱦᱳ? ᱦᱮᱸ? 50 ᱴᱟᱠᱟ᱾ ᱯᱞᱟᱥᱴᱤᱠ ᱠᱚ ᱟᱹᱠᱷᱨᱤᱧ ᱮᱫᱟ 50 ᱴᱟᱠᱟ ᱛᱮ ᱫᱩᱲᱩᱵᱚᱜ ᱞᱟᱹᱜᱤᱫ᱾ ᱱᱮᱥ ᱦᱚᱸ ᱚᱱᱠᱟ ᱜᱮ ᱱᱟᱭ ᱛᱮ ᱱᱟᱯᱟᱭ ᱛᱮ ᱦᱩᱭ ᱯᱟᱨᱚᱢᱚᱜ ᱨᱮᱱᱟᱜ ᱜᱮ ᱠᱟᱛᱷᱟ ᱠᱟᱱᱟ᱾ ᱮᱱᱛᱮ ᱠᱷᱟᱱ ᱪᱟᱸᱫᱚ ᱵᱚᱸᱜᱟ ᱥᱮᱨᱢᱟ ᱡᱟᱹᱲᱤ ᱛᱮ ᱱᱟᱥᱮᱱᱟᱜ ᱮᱴᱠᱮᱴᱚᱬᱮ ᱫᱚ ᱥᱤᱨᱡᱟᱹᱣ ᱟᱠᱟᱱ ᱜᱮᱭᱟ᱾ ᱤᱭᱟᱹ ᱠᱷᱟᱹᱛᱤᱨ ᱛᱮ ᱵᱟᱝ ᱛᱚ ᱚᱱᱠᱟ ᱛᱟᱞᱟ ᱨᱮᱜᱮ ᱢᱟᱱᱟᱣ ᱵᱟᱛᱟᱣ ᱠᱟᱛᱮ ᱡᱟᱣ ᱥᱮᱨᱢᱟ ᱞᱮᱠᱟ ᱜᱮ ᱱᱮᱥ ᱡᱮᱢᱚᱱ ᱱᱟᱭ ᱛᱮ ᱱᱟᱯᱟᱭ ᱛᱮᱵᱚᱱ ᱯᱟᱨᱚᱢ᱾ ᱟᱨ ᱱᱚᱝᱠᱟ ᱜᱮ ᱟᱯᱮ ᱥᱟᱱᱟᱢ ᱠᱚ ᱴᱷᱮᱱ ᱜᱚᱲᱚ ᱥᱚᱯᱚᱦᱚᱫ᱾ ᱫᱟᱜ ᱠᱷᱟᱹᱛᱤᱨ ᱟᱹᱰᱤ ᱦᱚᱲ ᱵᱟᱝ ᱠᱚ ᱦᱮᱡ ᱠᱟᱱᱟ, ᱱᱚᱰᱮ ᱯᱩᱨᱟᱹ ᱯᱷᱟᱸᱠᱟ ᱜᱮᱭᱟ᱾ ᱦᱤᱡᱩᱜ ᱠᱟᱱᱟ ᱠᱚ ᱦᱚᱭᱛᱳ ᱡᱟᱹᱯᱤᱫ ᱵᱮᱨᱮᱫ ᱠᱟᱛᱮ, ᱤᱧ ᱦᱚᱭᱛᱳ ᱡᱟᱹᱯᱤᱫ ᱮᱵᱷᱮᱱ ᱠᱟᱛᱮ ᱤᱧ ᱦᱤᱡᱩᱜ ᱠᱟᱱᱟ᱾ ᱤᱧ ᱦᱚᱸ ᱦᱚᱭᱛᱳ ᱛᱟᱭᱚᱢ ᱠᱟᱹᱱᱟᱹᱧ᱾ ᱢᱟᱨᱥᱟᱞ ᱜᱟᱶᱛᱟ ᱯᱟᱦᱴᱟ ᱥᱮᱫ ᱠᱷᱚᱱ ᱟᱞᱮ ᱥᱟᱱᱟᱢ ᱠᱚ ᱴᱷᱮᱱ ᱜᱮ ᱫᱩᱠ ᱞᱮ ᱥᱚᱫᱚᱨ ᱮᱫᱟ᱾ ᱛᱮᱦᱮᱧᱟᱜ ᱞᱟᱠᱪᱟᱨ ᱟᱠᱷᱲᱟ ᱨᱮ ᱡᱚᱛᱚ ᱠᱷᱚᱱᱟᱜ ᱯᱳᱭᱞᱳ ᱠᱟᱹᱢᱤ ᱫᱚ ᱡᱟᱦᱟᱸ ᱠᱟᱱ ᱛᱟᱵᱚᱱᱟ, ᱩᱱᱫᱤᱱ ᱠᱷᱚᱱᱟᱜ ᱡᱟᱦᱟᱸ ᱦᱩᱭ ᱦᱮᱡ ᱟᱠᱟᱱ ᱫᱚ, ᱫᱤᱥᱩᱣᱟᱹ ᱠᱚ ᱥᱟᱢᱟᱝ ᱨᱮ ᱢᱟᱨᱟᱝ ᱯᱮᱲᱟ, ᱱᱮᱣᱛᱟ ᱯᱮᱲᱟ᱾ ᱛᱚ ᱫᱤᱥᱩᱣᱟᱹ ᱠᱚ ᱥᱟᱢᱟᱝ ᱨᱮ ᱡᱟᱦᱟᱸ ᱯᱮᱲᱟ ᱵᱚᱱ ᱫᱟᱨᱟᱢᱮᱫ ᱠᱚᱫᱚ, ᱫᱮᱞᱟ ᱥᱟᱱᱟᱢ ᱠᱚ ᱛᱮᱜᱮ ᱵᱚᱱ ᱧᱮᱞ ᱥᱟᱸᱜᱮᱭᱟ᱾ ᱧᱮᱞ ᱥᱟᱸᱜᱮ ᱞᱟᱹᱜᱤᱫ ᱛᱮ ᱟᱯᱮ ᱥᱟᱱᱟᱢ ᱠᱚ ᱴᱷᱮᱱ ᱜᱮ ᱟᱞᱮ ᱜᱚᱲᱚ ᱞᱮ ᱟᱥᱚᱜ ᱠᱟᱱᱟ᱾ Hello, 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 check. ᱱᱤᱛᱚᱝ ᱫᱚ ᱯᱮᱲᱟ ᱵᱚᱱ ᱥᱟᱢᱟᱝ ᱠᱚᱣᱟ᱾ ᱯᱮᱲᱟ ᱫᱟᱨᱟᱢ ᱟᱠᱷᱲᱟ ᱨᱮᱱᱟᱜ ᱠᱟᱹᱢᱤ ᱞᱮ ᱥᱟᱵ ᱥᱩᱨ ᱮᱫᱟ᱾ ᱛᱮᱦᱮᱧᱟᱜ ᱟᱠᱷᱲᱟ ᱨᱮ ᱡᱟᱦᱟᱸ ᱫᱚ ᱟᱵᱚᱨᱮᱱ ᱯᱮᱲᱟ ᱠᱚ ᱢᱮᱱᱟᱜ ᱠᱚ ᱛᱟᱵᱚᱱ ᱫᱚ, ᱩᱱᱠᱩ ᱠᱚᱣᱟᱜ ᱟᱯᱮ ᱠᱚ ᱥᱟᱢᱟᱝ ᱨᱮ ᱪᱷᱟᱹᱴᱭᱟᱹᱨ ᱥᱟᱹᱨᱤ ᱠᱚᱣᱟ᱾ ᱛᱮᱦᱮᱧᱟᱜ ᱫᱤᱱ ᱨᱮ ᱢᱟᱨᱟᱝ ᱯᱮᱲᱟ ᱫᱚ ᱛᱟᱵᱚᱱ ᱴᱷᱤᱠ ᱜᱮᱭᱟ, ᱯᱚᱨᱮ ᱛᱮ ᱟᱨᱚ ᱞᱟᱭᱤᱵᱷ ᱨᱮ ᱡᱟᱦᱟᱸᱭ ᱫᱚ ᱞᱟᱭᱤᱵᱷ ᱤᱧ ᱠᱟᱴᱟᱣ ᱞᱮᱜᱮ, ᱥᱴᱮᱱᱰ ᱠᱚ ᱡᱩᱛ ᱞᱤᱛᱤᱧ ᱜᱮ, ᱛᱟᱨᱯᱚᱨᱮ ᱞᱟᱭᱼᱞᱟᱠᱪᱟᱨ ᱠᱚ ᱦᱳᱭ ᱥᱮ᱾ ᱡᱤᱭᱟᱹᱣ ᱫᱚᱦᱚ ᱟᱠᱟᱫ ᱞᱟᱭᱤᱵᱷ ᱨᱮ ᱛᱟᱦᱮᱸ ᱞᱮᱱᱟ, ᱟᱹᱰᱤ ᱦᱚᱲ ᱵᱟᱝ ᱠᱚ ᱵᱩᱡᱽ ᱠᱟᱫᱟ ᱡᱮ ᱦᱩᱭᱩᱜ ᱠᱟᱱᱟ ᱥᱮ ᱵᱟᱝ᱾ ᱟᱞᱮ ᱦᱚᱸᱞᱮ ᱯᱳᱭᱞᱳ ᱞᱮ ᱪᱤᱱᱛᱟᱹᱭᱮᱫᱟ, ᱚᱠᱚᱭᱤᱧ ᱯᱷᱳᱱ ᱟᱭᱟ, ᱚᱠᱚᱭ ᱵᱟᱝ, ᱦᱮᱸ᱾ ᱡᱚᱛᱚ ᱦᱚᱲᱟᱜ ᱯᱷᱳᱱ ᱥᱩᱭᱤᱪ ᱚᱯᱷ ᱜᱮ ᱛᱟᱦᱮᱸ ᱞᱮᱱᱟ᱾ ᱟᱫᱚ ᱨᱤᱢᱤᱞ ᱠᱚ ᱦᱟᱰᱦᱩᱰᱤ ᱛᱟᱦᱮᱸ ᱞᱮᱱᱟ ᱥᱮ᱾ ᱴᱷᱤᱠ ᱜᱮᱭᱟ᱾ ᱱᱮᱣᱛᱟ ᱯᱮᱲᱟ ᱞᱮᱠᱟᱛᱮ ᱛᱮᱦᱮᱧ ᱫᱤᱥᱚᱢ ᱠᱚ ᱥᱟᱢᱟᱝ ᱨᱮᱵᱚᱱ ᱧᱮᱞ ᱧᱟᱢᱮᱭᱟ᱾ ᱟᱪᱪᱷᱟ, ᱠᱤᱪᱷᱩ ᱠᱷᱚᱱ ᱯᱚᱨᱮ ᱞᱟᱭᱤᱵᱷ ᱤᱧ ᱦᱤᱡᱩᱜ ᱠᱟᱱᱟ ᱵᱚᱭᱦᱟ᱾ ᱩᱱᱤ ᱜᱟᱭᱟᱱ ᱚᱱᱚᱞᱤᱭᱟᱹ ᱮᱠᱴᱩ ᱳᱭᱮᱴ, ᱦᱟᱯᱮ ᱥᱴᱮᱱᱰ ᱠᱚᱧ ᱴᱷᱤᱠ ᱵᱟᱲᱟ ᱞᱮᱜᱮ᱾ ᱢᱟᱱᱚᱛᱟᱱ ᱫᱩᱨᱜᱟ ᱯᱨᱚᱥᱟᱫᱽ ᱦᱮᱢᱵᱨᱚᱢ᱾